ᱥᱟᱱᱟᱢ ᱠᱚ ᱡᱚᱦᱟᱨ᱾ ᱟᱯᱮ ᱥᱟᱱᱟᱢ ᱠᱚ ᱤᱧ ᱱᱚᱣᱟ ᱤᱧᱟᱹᱜ ᱢᱤᱰᱤᱭᱟ ᱢᱤᱱᱤᱥᱴᱨᱤ ᱭᱩᱴᱩᱵ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱵᱟᱲᱟᱭ ᱜᱮᱭᱟᱵᱚᱱ ᱛᱮᱦᱮᱧ ᱫᱚ ᱡᱩᱣᱟᱹᱱ ᱠᱚᱣᱟᱜ ᱫᱤᱱ ᱠᱟᱱᱟ, ᱚᱠᱟᱴᱟᱜ ᱤᱝᱞᱤᱥ ᱛᱮᱠᱚ ᱢᱮᱛᱟᱜ ᱠᱟᱱ ᱜᱞᱳᱵᱟᱞ ᱭᱩᱛᱷ ᱰᱮ, ᱭᱩᱛᱷ ᱠᱚᱣᱟᱜ ᱠᱟᱱᱟ᱾ ᱟᱫᱚ ᱱᱤᱛᱚᱜ ᱥᱚᱢᱚᱭ ᱥᱮ ᱚᱯᱚᱨᱪᱩᱱᱤᱴᱤᱧ ᱦᱟᱛᱟᱣ ᱠᱮᱫᱟ ᱟᱯᱮ ᱭᱩᱛᱷ ᱠᱚ ᱞᱟᱹᱜᱤᱫ ᱛᱷᱚᱲᱟ ᱠᱟᱛᱷᱟ ᱞᱟᱹᱭ ᱥᱟᱱᱟᱭᱮᱫᱤᱧ ᱠᱟᱱᱟ ᱡᱮ ᱫᱷᱟᱹᱨᱛᱤ ᱴᱩᱰᱟᱹᱝ ᱨᱮ ᱤᱥᱥᱚᱨ ᱟᱵᱚ ᱪᱮᱫ ᱞᱮᱠᱟ ᱟᱵᱚ ᱛᱟᱦᱮᱸ ᱦᱚᱪᱚᱭᱮᱫ ᱵᱚᱱᱟ, ᱛᱟᱦᱮᱸ ᱦᱚᱪᱚᱭ ᱜᱚᱴᱟᱭ ᱠᱷᱚᱡᱚᱜ ᱠᱟᱱᱟ, ᱥᱮ ᱪᱮᱫ ᱞᱮᱠᱟ ᱡᱤᱭᱚᱱ ᱵᱤᱛᱟᱹᱣ ᱦᱩᱭᱩᱜᱼᱟ, ᱪᱮᱫ ᱞᱮᱠᱟᱛᱮ ᱤᱥᱥᱚᱨᱟᱜ ᱢᱤᱥᱚᱱ, ᱤᱥᱥᱚᱨᱟᱜ ᱢᱤᱱᱤᱥᱴᱨᱤ ᱵᱚᱱ ᱢᱤᱱᱤᱥᱴᱨᱤ ᱫᱟᱲᱮᱭᱟᱜᱼᱟ, ᱤᱥᱥᱚᱨᱟᱜ ᱵᱚᱱ ᱠᱟᱹᱢᱤ ᱫᱟᱲᱮᱭᱟᱜᱼᱟ, ᱟᱨ ᱚᱱᱟ ᱵᱤᱥᱚᱭ ᱛᱷᱚᱲᱟᱧ ᱞᱟᱹᱭ ᱵᱚᱱᱟ᱾ ᱟᱫᱚ ᱪᱮᱫ ᱞᱟᱦᱟᱨᱮ ᱤᱥᱥᱚᱨ ᱴᱷᱮᱱ ᱠᱷᱚᱱ ᱫᱟᱲᱮ ᱵᱚᱱ ᱦᱟᱛᱟᱣᱟ ᱟᱨ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮ ᱤᱥᱥᱚᱨ, ᱥᱟᱨᱦᱟᱣ ᱞᱮ ᱮᱢᱟᱢ ᱠᱟᱱᱟ᱾ ᱟᱞᱮ ᱡᱩᱣᱟᱹᱱ ᱠᱚ ᱟᱢᱟᱜ ᱠᱟᱛᱷᱟ ᱞᱮ ᱟᱸᱡᱚᱢᱟ, ᱟᱢ ᱜᱮ ᱞᱟᱹᱭ ᱞᱮ ᱢᱮ ᱟᱨ ᱟᱢᱟᱜ ᱰᱟᱦᱟᱨ ᱨᱮ ᱛᱟᱲᱟᱢ ᱦᱚᱪᱚ ᱞᱮ ᱢᱮ᱾ ᱠᱚᱭ ᱠᱮᱱ ᱫᱩᱞᱟᱹᱲ ᱡᱤᱥᱩ ᱧᱩᱛᱩᱢ ᱛᱮ, ᱟᱢᱮᱱ᱾ ᱱᱚᱰᱮ ᱵᱟᱭᱵᱮᱞ ᱨᱮᱵᱚᱱ ᱧᱮᱞ ᱞᱮᱠᱷᱟᱡ ᱟᱵᱚ ᱡᱩᱣᱟᱹᱱ ᱠᱚ ᱥᱚᱥᱛᱚᱨ ᱯᱩᱛᱷᱤ ᱨᱮ ᱢᱮᱱᱫᱟ ᱥᱮ ᱵᱟᱭᱵᱮᱞ ᱨᱮ ᱢᱮᱱᱫᱟ ᱡᱮ ᱤᱥᱥᱚᱨ ᱵᱟ ᱡᱩᱣᱟᱹᱱ ᱠᱚ ᱴᱷᱮᱱ ᱠᱷᱚᱱ ᱪᱮᱫ ᱮ ᱠᱷᱚᱡᱚᱜ ᱠᱟᱱᱟ ᱟᱨ ᱤᱥᱥᱚᱨ ᱵᱟ ᱡᱩᱣᱟᱹᱱ ᱠᱚ ᱪᱮᱫ ᱫᱟᱭᱤᱛᱛᱚ ᱥᱮ ᱪᱮᱫ ᱠᱟᱹᱢᱤ ᱮᱢ ᱠᱟᱜ ᱠᱚᱣᱟ᱾ ᱵᱟᱭᱵᱮᱞ ᱨᱮᱵᱚᱱ ᱧᱮᱞᱟ ᱱᱚᱰᱮ ᱯᱟᱸᱪᱴᱤ ᱠᱟᱨᱮᱠᱴᱟᱨ ᱤᱧ ᱵᱟᱪᱷᱟᱣ ᱠᱟᱜᱼᱟ ᱟᱨ ᱤᱥᱥᱚᱨ ᱵᱟ ᱱᱚᱰᱮ ᱟᱵᱚ ᱡᱩᱣᱟᱹᱱ ᱠᱚ ᱪᱮᱫ ᱞᱮᱠᱟ ᱛᱟᱦᱮᱱᱮ ᱢᱮᱛᱟ ᱵᱚᱱ ᱠᱟᱱᱟ ᱥᱮ ᱪᱮᱫ ᱞᱮᱠᱟ ᱛᱟᱦᱮᱱᱮ ᱠᱷᱚᱡᱚᱜ ᱠᱟᱱᱟ᱾ ᱱᱚᱰᱮ ᱵᱟᱭᱵᱮᱞ ᱨᱮᱵᱚᱱ ᱧᱮᱞ ᱞᱮᱠᱷᱟᱱ ᱯᱟᱹᱦᱤᱞ ᱡᱩᱣᱟᱹᱱ ᱵᱚᱱ ᱧᱮᱞᱮᱭᱟ, ᱠᱷᱩᱫ ᱵᱚᱱ ᱧᱮᱞᱮᱭᱟ ᱡᱤᱥᱩ ᱢᱟᱹᱥᱤ ᱟᱡ ᱛᱮᱜᱮ᱾ ᱡᱤᱥᱩ ᱢᱟᱹᱥᱤ ᱫᱚ ᱡᱩᱣᱟᱹᱱ ᱜᱮ ᱛᱟᱦᱮᱸ ᱞᱮᱱᱟ᱾ ᱩᱱ ᱚᱠᱛᱮ ᱡᱤᱥᱩ ᱢᱟᱹᱥᱤ ᱮᱠᱮᱱ 30 ᱵᱚᱪᱷᱚᱨᱮ ᱛᱟᱦᱮᱸ ᱞᱮᱱᱟ᱾ ᱱᱚᱰᱮ ᱵᱚᱱ ᱧᱮᱞ ᱮᱫᱟ ᱡᱮ ᱟᱵᱚ ᱡᱩᱣᱟᱹᱱ ᱠᱚ ᱱᱚᱰᱮ ᱡᱤᱥᱩ ᱢᱟᱹᱥᱤ ᱴᱷᱮᱱ ᱠᱷᱚᱱ ᱢᱤᱫᱴᱮᱡ ᱮᱠᱡᱟᱢᱯᱚᱞ ᱵᱚᱱ ᱧᱟᱢ ᱮᱫᱟ᱾ ᱱᱚᱰᱮ ᱞᱩᱠ 3 ᱨᱮᱭᱟᱜ 23 ᱨᱮᱵᱚᱱ ᱧᱮᱞ ᱞᱮᱠᱷᱟᱱ ᱡᱤᱥᱩ ᱢᱟᱹᱥᱤ ᱫᱚ 30 ᱵᱚᱪᱷᱚᱨᱮ ᱛᱟᱦᱮᱸ ᱞᱮᱱᱟ ᱛᱤᱨᱮ ᱡᱤᱥᱩ ᱢᱟᱹᱥᱤ ᱩᱱᱤ ᱫᱷᱟᱹᱨᱛᱤ ᱨᱮ ᱦᱮᱡ ᱞᱮᱱᱟ᱾ ᱡᱤᱥᱩ ᱢᱟᱹᱥᱤ ᱛᱤᱨᱮ ᱢᱤᱱᱤᱥᱴᱨᱤ ᱠᱟᱹᱢᱤᱭᱮᱫ ᱛᱟᱦᱮᱸᱱ ᱩᱱ ᱚᱠᱛᱮ ᱩᱱᱤ 30 ᱵᱚᱪᱷᱚᱨᱮ ᱛᱟᱦᱮᱸ ᱞᱮᱱᱟ ᱟᱨ ᱵᱟᱯᱛᱤᱥᱢᱟᱭ ᱦᱟᱛᱟᱣ ᱠᱮᱫᱟ᱾ ᱟᱨ ᱵᱟᱯᱛᱤᱥᱢᱟ ᱦᱟᱛᱟᱣ ᱞᱟᱦᱟᱨᱮ ᱢᱟᱛᱷᱟᱭ ᱯᱩᱛᱷᱤ 4 ᱦᱟᱹᱴᱤᱧ ᱨᱮ ᱵᱚᱱ ᱧᱮᱞ ᱞᱮᱠᱷᱟᱱ ᱚᱸᱰᱮ ᱢᱮᱱᱫᱟ ᱡᱮ ᱡᱤᱥᱩ ᱢᱟᱹᱥᱤ ᱫᱚ ᱵᱟᱯᱛᱤᱥᱢᱟᱭ ᱦᱟᱛᱟᱣ ᱠᱟᱛᱮ ᱣᱤᱞᱰᱟᱨᱱᱮᱥ ᱩᱱᱤ ᱫᱚ ᱪᱟᱞᱟᱣᱱᱟ ᱟᱨ ᱚᱸᱰᱮ ᱡᱤᱥᱩ ᱢᱟᱹᱥᱤ ᱫᱚ ᱟᱡ ᱵᱟᱵᱟ ᱤᱥᱥᱚᱨ ᱵᱟ ᱥᱚᱸᱜᱮ ᱥᱚᱢᱚᱭ ᱵᱤᱛᱟᱹᱣ ᱠᱮᱫᱟ᱾ ᱚᱸᱰᱮ ᱫᱚ ᱩᱱᱤ ᱯᱷᱟᱥᱴᱤᱝ ᱱᱟᱭ᱾ ᱟᱨ ᱡᱤᱥᱩ ᱢᱟᱹᱥᱤ ᱫᱚ ᱤᱥᱚᱨ ᱯᱟᱥᱮ ᱠᱷᱚᱱ ᱥᱚᱢᱚᱭ ᱦᱟᱛᱟᱣ ᱠᱮᱫᱟ ᱠᱚᱭ ᱡᱚᱝ ᱨᱮ, ᱟᱨ ᱡᱟᱦᱟᱱᱟᱜ ᱵᱤᱰᱟᱹᱣ ᱮ ᱯᱟᱲᱟᱣ ᱮᱱ ᱨᱮᱦᱚᱸ, ᱢᱮᱱᱠᱷᱟᱱ ᱱᱩᱭ ᱱᱚᱣᱟ ᱩᱯᱟᱹᱥ ᱠᱮᱫᱟᱭ, ᱤᱥᱚᱨ ᱯᱟᱥᱮ ᱜᱮ ᱥᱚᱢᱚᱭ ᱵᱤᱛᱟᱹᱣ ᱠᱮᱫᱟ᱾ ᱟᱭᱟᱜ ᱢᱤᱱᱤᱥᱴᱨᱤ ᱨᱮ ᱟᱹᱣᱨᱤ ᱵᱚᱞᱚᱜ ᱞᱟᱦᱟ ᱨᱮ ᱡᱤᱥᱩ ᱢᱟᱹᱥᱤ ᱩᱯᱟᱹᱥ ᱠᱮᱫᱟ᱾ ᱟᱨ ᱵᱚᱱ ᱧᱮᱞ ᱠᱮᱫᱟ, ᱩᱯᱟᱹᱥ ᱛᱟᱭᱱᱚᱢ ᱦᱟᱦᱟᱲᱟᱭ ᱠᱟᱹᱢᱤ ᱠᱮᱫᱟ᱾ ᱡᱟᱭᱜᱟ ᱡᱟᱭᱜᱟ ᱨᱮ, ᱡᱩᱰᱤᱭᱟ, ᱥᱟᱢᱟᱨᱤᱭᱟ, ᱡᱮᱨᱩᱥᱟᱞᱮᱢ ᱟᱨ ᱜᱚᱴᱟ ᱯᱨᱤᱛᱷᱤᱵᱤ ᱨᱮ ᱦᱟᱦᱟᱲᱟᱭ ᱠᱟᱹᱢᱤ ᱠᱮᱫᱟ᱾ ᱤᱥᱚᱨᱟᱜ ᱠᱟᱛᱷᱟᱭ ᱯᱨᱚᱪᱟᱨ ᱠᱮᱫᱟ, ᱨᱩᱜᱤ ᱠᱚᱭ ᱵᱩᱜᱤ ᱠᱮᱫ ᱠᱚᱣᱟ, ᱜᱩᱡᱩᱜ ᱠᱚᱭ ᱡᱤᱣᱮᱫ ᱵᱮᱨᱮᱫ ᱠᱮᱫ ᱠᱚᱣᱟ, ᱟᱨ ᱨᱮᱸᱜᱮᱡ ᱠᱚᱭ ᱠᱩᱞᱟᱹᱣ ᱡᱩᱲᱟᱹᱣᱟᱫ ᱠᱚᱣᱟ᱾ ᱟᱨ ᱱᱤᱝᱠᱟ ᱤᱥᱚᱨ ᱵᱟᱵᱟ ᱮ ᱠᱟᱹᱢᱤ ᱠᱮᱫᱟ ᱡᱤᱥᱩ ᱢᱟᱹᱥᱤ᱾ ᱛᱚ ᱛᱤᱦᱤᱧ ᱟᱵᱚ ᱢᱟᱱᱣᱟ ᱠᱚᱦᱚᱸ ᱥᱮ ᱟᱵᱚ ᱡᱩᱣᱟᱹᱱ ᱠᱚᱦᱚᱸ, ᱟᱵᱚ ᱭᱩᱛᱷ ᱠᱚᱦᱚᱸ ᱤᱥᱚᱨ ᱵᱟᱵᱟ ᱱᱚᱣᱟ ᱨᱮᱥᱯᱚᱱᱥᱤᱵᱤᱞᱤᱴᱤ, ᱱᱚᱣᱟ ᱫᱟᱭᱤᱛᱛᱚᱭ ᱮᱢ ᱠᱟᱜ ᱵᱚᱱᱟ᱾ ᱱᱩᱭ ᱡᱤᱥᱩ ᱢᱟᱹᱥᱤ ᱪᱮᱫ ᱞᱮᱠᱟᱭ ᱧᱟᱢ ᱠᱮᱫ, ᱟᱵᱚ ᱦᱚᱸ ᱱᱚᱣᱟ ᱨᱮᱥᱯᱚᱱᱥᱤᱵᱤᱞᱤᱴᱤ, ᱡᱤᱥᱩ ᱢᱟᱹᱥᱤ ᱞᱮᱠᱟ ᱱᱚᱣᱟ ᱢᱤᱱᱤᱥᱴᱨᱤ ᱨᱮ ᱵᱚᱞᱚᱜ ᱞᱟᱦᱟᱨᱮ ᱩᱯᱟᱹᱥ ᱦᱩᱭᱩᱜ ᱛᱟᱵᱚᱱᱟ, ᱤᱥᱚᱨ ᱯᱟᱥᱮ ᱥᱚᱢᱚᱭ ᱵᱤᱛᱟᱹᱣ ᱦᱩᱭᱩᱜ ᱛᱟᱵᱚᱱᱟ, ᱠᱚᱭ ᱡᱚᱝ ᱨᱮ ᱥᱚᱢᱚᱭ ᱵᱤᱛᱟᱹᱣ ᱦᱩᱭᱩᱜ ᱛᱟᱵᱚᱱᱟ, ᱵᱟᱭᱵᱮᱞ ᱯᱟᱲᱦᱟᱣ ᱨᱮ ᱥᱚᱢᱚᱭ ᱵᱤᱛᱟᱹᱣ ᱦᱩᱭᱩᱜ ᱛᱟᱵᱚᱱᱟ᱾ ᱛᱚᱵᱮ ᱠᱷᱟᱡ ᱜᱮ ᱟᱵᱚ ᱫᱚ ᱤᱥᱚᱨᱟᱜ ᱢᱤᱱᱤᱥᱴᱨᱤ ᱨᱮ ᱟᱵᱚ ᱵᱚᱱ ᱥᱟᱠᱥᱮᱥᱯᱷᱩᱞ ᱵᱚᱱ ᱦᱩᱭᱩᱜ ᱠᱟᱱᱟ᱾ ᱟᱨ ᱵᱚᱱ ᱧᱮᱞ ᱠᱤᱱᱟ ᱫᱚᱥᱟᱨ ᱨᱮ ᱟᱫᱟᱢ ᱦᱟᱣᱟ ᱛᱟᱹᱠᱤᱱ, ᱩᱱᱠᱤᱱ ᱦᱚᱸ ᱡᱩᱣᱟᱹᱱ ᱜᱮ ᱵᱮᱱᱟᱣ ᱞᱮᱫ ᱠᱤᱱᱟ᱾ ᱱᱚᱰᱮ ᱵᱟᱭᱵᱮᱞ ᱨᱮᱵᱚᱱ ᱧᱮᱞ ᱞᱮᱠᱷᱟᱱ ᱚᱸᱰᱮ ᱢᱮᱱᱫᱟ, "ᱫᱮᱞᱟ ᱵᱚᱱ ᱢᱟᱱᱣᱟ ᱵᱚᱱ ᱵᱮᱱᱟᱣ ᱠᱚᱢᱟ᱾" ᱟᱨ ᱢᱟᱱᱣᱟ ᱫᱚ ᱟᱫᱟᱢ ᱟᱨ ᱦᱟᱣᱟ ᱛᱟᱹᱠᱤᱱ ᱫᱚ ᱡᱩᱣᱟᱹᱱ ᱜᱮᱠᱤᱱ ᱛᱟᱦᱮᱸ ᱞᱮᱱᱟ᱾ ᱱᱚᱰᱮ ᱢᱮᱱᱫᱟ, ᱩᱱ ᱚᱠᱛᱮ ᱟᱫᱟᱢ ᱫᱚ 45 ᱵᱚᱪᱷᱚᱨᱮ ᱛᱟᱦᱮᱸ ᱞᱮᱱᱟ᱾ ᱛᱚ ᱩᱱᱤ ᱫᱚ ᱡᱩᱣᱟᱹᱱ ᱚᱠᱛᱮ ᱛᱟᱦᱮᱸ ᱞᱮᱱᱟ᱾ ᱟᱨ ᱩᱱ ᱚᱠᱛᱮ ᱨᱮ ᱱᱚᱣᱟ ᱨᱮᱥᱯᱚᱱᱥᱤᱵᱤᱞᱤᱴᱤ ᱥᱮ ᱱᱚᱣᱟ ᱫᱟᱭᱤᱛᱛᱚ ᱮᱢᱟᱜ ᱠᱤᱱ ᱛᱟᱦᱮᱱᱟ, ᱱᱚᱣᱟ ᱤᱥᱚᱨᱟᱜ ᱜᱚᱥᱯᱮᱞ ᱢᱤᱥᱚᱱ ᱱᱚᱣᱟ ᱠᱚᱢᱯᱞᱤᱴ ᱞᱟᱹᱜᱤᱫ, ᱱᱚᱣᱟ ᱪᱟᱵᱟᱭ ᱞᱟᱹᱜᱤᱫ ᱟᱨ ᱱᱚᱣᱟ ᱠᱚᱢᱯᱞᱤᱴ ᱞᱟᱹᱜᱤᱫ ᱤᱥᱚᱨ ᱵᱟ ᱱᱚᱣᱟ ᱫᱟᱭᱤᱛᱛᱚ ᱮᱢᱟᱜ ᱠᱤᱱ ᱛᱟᱦᱮᱱᱟ᱾ ᱢᱮᱱᱠᱷᱟᱱ ᱱᱩᱠᱤᱱ ᱚᱱᱟ ᱫᱟᱭᱤᱛᱛᱚ ᱵᱟᱹᱠᱤᱱ ᱦᱟᱛᱟᱣ ᱞᱮᱫ ᱛᱮ ᱩᱱᱠᱤᱱ ᱠᱤᱱ ᱦᱟᱨᱟᱣᱱᱟ᱾ ᱩᱱᱠᱤᱱ ᱛᱤᱨᱮ ᱟᱯᱟᱱ ᱟᱹᱯᱤᱱ ᱱᱤᱡᱮᱨ ᱯᱞᱮᱡᱟᱨ, ᱱᱤᱡᱮᱨ ᱠᱩᱥᱤ ᱨᱟᱹᱥᱠᱟᱹ, ᱦᱮᱥᱮ ᱥᱮᱠᱨᱮᱡ ᱠᱤᱱ ᱥᱮᱸᱫᱽᱨᱟᱭᱮᱫ ᱠᱟᱱ ᱛᱟᱦᱮᱸ ᱛᱮ, ᱚᱱᱟ ᱤᱭᱟᱹᱛᱮ ᱱᱩᱠᱤᱱ ᱫᱚ ᱥᱟᱭᱛᱟᱱᱮ ᱵᱚᱞᱚᱭᱮᱱᱟ ᱱᱩᱠᱤᱱᱟᱜ ᱡᱟᱭᱜᱟ ᱨᱮ ᱟᱨ ᱩᱱᱠᱤᱱᱮ ᱵᱤᱰᱟᱹᱣ ᱠᱮᱫ ᱠᱤᱱᱟ ᱟᱨ ᱱᱩᱠᱤᱱ ᱠᱤᱱ ᱦᱟᱨᱟᱣᱱᱟ᱾ ᱛᱮᱥᱟᱨ ᱨᱮ ᱵᱚᱱ ᱧᱮᱞ ᱞᱮᱠᱷᱟᱱ ᱡᱳᱥᱮᱯ ᱵᱚᱱ ᱧᱮᱞᱮᱭᱟ, ᱢᱤᱫᱴᱮᱡ ᱡᱩᱣᱟᱹᱱ ᱠᱚᱲᱟ ᱵᱚᱱ ᱧᱮᱞᱮᱭᱟ᱾ ᱱᱩᱭ ᱦᱚᱸ ᱤᱥᱚᱨ ᱛᱮ ᱦᱚᱦᱚ ᱟᱫᱮ ᱛᱟᱦᱮᱱᱟ, ᱱᱩᱭ ᱥᱟᱹᱨᱤᱭᱟᱜ ᱞᱟᱹᱭ ᱤᱭᱟᱹᱛᱮ ᱤᱥᱚᱨᱮ ᱵᱚᱛᱚᱨᱟᱭ ᱠᱟᱱ ᱛᱟᱦᱮᱱᱟ, ᱚᱠᱟᱴᱟᱜ ᱧᱮᱞᱮᱫ ᱠᱟᱱ ᱛᱟᱦᱮᱱ ᱥᱟᱹᱨᱤᱭᱟᱜ ᱞᱟᱹᱭᱮᱫ ᱠᱟᱱ ᱛᱟᱦᱮᱱ᱾ ᱟᱡ ᱫᱟᱫᱟ ᱛᱟᱠᱚ ᱠᱚ ᱟᱹᱲᱤᱥᱟᱭ ᱠᱟᱱ ᱛᱟᱦᱮᱱᱟ, ᱟᱡ ᱫᱟᱫᱟ ᱛᱮ ᱩᱱᱤ ᱯᱨᱚᱵᱞᱮᱢ ᱨᱮ ᱥᱮ ᱠᱚᱥᱴᱚ ᱨᱮ ᱥᱮ ᱦᱟᱨᱚᱱ ᱨᱮᱠᱚ ᱟᱹᱜᱩ ᱤᱫᱤ ᱠᱟᱱ ᱛᱟᱦᱮᱱᱟ, ᱢᱮᱱᱠᱷᱟᱱ ᱚᱱᱟ ᱠᱚ ᱠᱷᱚᱱ ᱮ ᱡᱤᱛᱟᱹᱣ ᱮᱱᱟ᱾ ᱟᱨ ᱵᱚᱱ ᱧᱮᱞ ᱮᱫᱟ ᱯᱚᱛᱤᱯᱷᱟᱨ ᱨᱮᱱ ᱚᱲᱟᱜ ᱦᱚᱲ, ᱱᱚᱰᱮ ᱵᱚᱱ ᱧᱮᱞ ᱞᱮᱠᱷᱟᱱ ᱡᱮᱱᱮᱥᱤᱥ ᱯᱩᱛᱷᱤ 39 ᱨᱮᱭᱟᱜ 7 ᱨᱮᱵᱚᱱ ᱧᱮᱞ ᱮᱫᱟ ᱡᱮ ᱱᱚᱰᱮ ᱩᱱᱤ ᱛᱤᱨᱮ, ᱚᱱᱮ ᱯᱚᱛᱤᱯᱷᱟᱨ ᱛᱮ ᱛᱤᱨᱮ ᱵᱤᱰᱟᱹᱣ ᱠᱮᱫᱮ, ᱩᱱᱤ ᱟᱡ ᱨᱮᱱ ᱚᱲᱟᱜ ᱦᱚᱲ ᱛᱮ ᱛᱤᱨᱮ ᱵᱤᱰᱟᱹᱣ ᱠᱮᱫᱮ, ᱢᱮᱛᱟᱭ, "ᱦᱤᱡᱩᱜ ᱢᱮ, ᱤᱧ ᱥᱚᱸᱜᱮ ᱜᱤᱛᱤᱡᱚᱜ ᱢᱮ᱾" ᱤᱥᱩ ᱞᱟᱴ ᱠᱟᱴ ᱠᱟᱹᱢᱤ ᱢᱮ, ᱤᱥᱩ ᱜᱮ ᱤᱱᱡᱚᱭ ᱢᱮ, ᱠᱩᱥᱤ ᱨᱟᱹᱥᱠᱟᱹ, ᱟᱨ ᱟᱢ ᱡᱟᱢ ᱠᱷᱚᱡᱚᱜ ᱠᱟᱱ ᱚᱱᱟᱧ ᱮᱢᱟᱢᱟ᱾ ᱢᱮᱱᱠᱷᱟᱱ ᱱᱚᱰᱮ ᱱᱩᱭ ᱡᱩᱣᱟᱹᱱ ᱠᱚᱲᱟ ᱥᱮ ᱱᱩᱭ ᱭᱩᱛᱷ ᱱᱚᱣᱟᱭ ᱢᱮᱱ ᱠᱮᱫᱟ, ᱤᱧ ᱫᱚ ᱪᱮᱫ ᱞᱮᱠᱟᱛᱮ ᱱᱤᱱᱟᱹᱜ ᱵᱟᱹᱲᱤᱡ ᱤᱧ ᱠᱟᱹᱢᱤ ᱫᱟᱲᱮᱭᱟᱜᱼᱟ, ᱪᱮᱫ ᱞᱮᱠᱟᱛᱮ ᱱᱚᱣᱟ ᱞᱟᱴ ᱜᱷᱟᱴ ᱤᱧ ᱠᱟᱹᱢᱤ ᱫᱟᱲᱮᱭᱟᱜᱼᱟ? ᱤᱧ ᱨᱮᱱ ᱤᱥᱥᱚᱨ ᱵᱟ ᱚᱠᱚᱭ ᱤᱧ ᱥᱮᱨᱢᱟ ᱠᱷᱚᱱ ᱧᱮᱞᱮᱧ ᱠᱟᱱ, ᱟᱨ ᱟᱢ ᱨᱮᱱ ᱚᱲᱟᱜ ᱦᱚᱲ ᱥᱮ ᱟᱢ ᱨᱮᱱ ᱢᱟᱹᱞᱤᱠ, ᱟᱢ ᱫᱚ ᱩᱱᱤ ᱨᱮᱱ ᱠᱟᱱᱟᱢ, ᱤᱧ ᱫᱚ ᱵᱟᱹᱧ ᱡᱚᱴᱮᱫ ᱫᱟᱲᱮᱭᱟᱢᱟ᱾ ᱚᱱᱟ ᱫᱚ ᱤᱥᱥᱚᱨ ᱵᱤᱨᱳᱫᱷ ᱨᱮ ᱟᱹᱰᱤ ᱢᱟᱨᱟᱝ ᱠᱟᱹᱭ ᱜᱮᱭᱟ, ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱚᱱᱟ ᱫᱚ ᱛᱤᱥ ᱦᱚᱸ ᱵᱟᱹᱧ ᱠᱟᱹᱢᱤ ᱫᱟᱲᱮᱭᱟᱜᱼᱟ᱾ ᱟᱨ ᱚᱱᱟ ᱤᱭᱟᱹᱛᱮ ᱤᱧ ᱫᱚ ᱱᱚᱣᱟ ᱫᱚ ᱟᱞᱚᱢ ᱠᱟᱹᱢᱤ ᱦᱚᱪᱚᱧᱟ᱾ ᱟᱨ ᱱᱚᱣᱟ ᱨᱚᱲ ᱠᱟᱛᱮ ᱩᱱᱤ ᱫᱚ ᱟᱝᱜᱽᱨᱚᱵ ᱠᱚ ᱜᱤᱰᱤ ᱠᱟᱛᱮ ᱩᱱᱤ ᱫᱚ ᱟᱡ ᱮ ᱪᱟᱞᱟᱣᱱᱟ ᱥᱟᱺᱜᱤᱧ ᱥᱮᱫ, ᱫᱟᱹᱲ ᱠᱮᱫᱟᱭ ᱚᱸᱰᱮ ᱠᱷᱚᱡ ᱵᱟᱧᱪᱟᱣ ᱞᱟᱹᱜᱤᱫ ᱛᱮ᱾ ᱥᱚᱢᱚᱭ ᱨᱮ ᱡᱩᱣᱟᱹᱱ ᱠᱚ ᱟᱵᱚ ᱦᱚᱸ ᱥᱟᱭᱛᱟᱱ ᱱᱤᱝᱠᱟᱹᱱᱟᱜ ᱢᱚᱡᱽ ᱡᱤᱱᱤᱥ ᱛᱮ, ᱢᱚᱡᱽ ᱜᱟᱛᱮ ᱠᱚ ᱥᱮᱫ ᱛᱮ, ᱚᱠᱟ ᱫᱚ ᱵᱟᱹᱲᱤᱡᱟᱜ ᱠᱚ ᱪᱤᱠᱟ ᱦᱚᱪᱚᱭᱮᱫ ᱵᱚᱱ, ᱚᱱᱟ ᱥᱮᱫ ᱛᱮ ᱥᱟᱭᱛᱟᱱ ᱟᱵᱚᱭ ᱵᱤᱰᱟᱹᱣ ᱫᱟᱲᱮᱭᱟᱵᱚᱱᱟ, ᱥᱟᱭᱛᱟᱱ ᱟᱵᱚᱭ ᱠᱟᱹᱭ ᱦᱚᱪᱚ ᱫᱟᱲᱮᱭᱟᱵᱚᱱᱟ᱾ ᱢᱮᱱᱠᱷᱟᱱ ᱛᱤᱨᱮ ᱱᱩᱭ ᱡᱳᱥᱮᱯ ᱞᱮᱠᱟ ᱱᱚᱣᱟ ᱤᱥᱥᱚᱨᱟᱜ ᱠᱟᱛᱷᱟ ᱵᱚᱱ ᱟᱸᱡᱚᱢ ᱞᱮᱠᱷᱟᱱ, ᱡᱩᱫᱤ ᱵᱚᱱ ᱢᱮᱱ ᱞᱮᱠᱷᱟᱱ, ᱪᱮᱫ ᱞᱮᱠᱟᱛᱮ ᱱᱤᱱᱟᱹᱜ ᱵᱟᱹᱲᱤᱡ ᱤᱧ ᱠᱟᱹᱢᱤ ᱫᱟᱲᱮᱭᱟᱜᱼᱟ ᱤᱥᱥᱚᱨ ᱥᱟᱢᱟᱝ ᱨᱮ, ᱚᱠᱟᱴᱟᱜ ᱫᱚ ᱤᱥᱥᱚᱨ ᱵᱟᱭ ᱠᱩᱥᱤ ᱠᱟᱱ, ᱪᱮᱫ ᱞᱮᱠᱟᱛᱮ ᱱᱚᱣᱟᱧ ᱪᱤᱠᱟ ᱫᱟᱲᱮᱭᱟᱜᱼᱟ? ᱟᱨ ᱱᱚᱣᱟ ᱠᱟᱛᱷᱟ ᱨᱚᱲ ᱠᱟᱛᱮ ᱟᱵᱚ ᱧᱤᱨ ᱡᱚᱝ ᱡᱟᱹᱨᱩᱲ ᱛᱟᱵᱚᱱᱟ ᱤᱥᱥᱚᱨ ᱴᱷᱮᱱ᱾ ᱟᱨᱦᱚᱸ ᱵᱚᱱ ᱧᱮᱞᱮᱭᱟ, ᱮᱴᱟᱜ ᱵᱚᱱ ᱧᱮᱞᱮᱭᱟ, ᱫᱟᱣᱩᱫ ᱵᱚᱱ ᱧᱮᱞᱮᱭᱟ᱾ ᱛᱤᱨᱮ ᱱᱩᱭ ᱜᱳᱞᱤᱭᱟᱛ ᱤᱥᱥᱚᱨ ᱨᱮᱱ ᱦᱚᱲ ᱠᱚ ᱱᱤᱥᱲᱟᱹᱣᱮᱫ ᱠᱚ ᱛᱟᱦᱮᱱᱟ, ᱤᱥᱥᱚᱨᱟᱜ ᱧᱩᱛᱩᱢᱮ ᱵᱟᱹᱲᱤᱡ ᱮᱫ ᱛᱟᱦᱮᱱᱟ, ᱤᱥᱥᱚᱨᱟᱜ ᱧᱩᱛᱩᱢ ᱨᱮ ᱵᱟᱹᱲᱤᱡ ᱠᱟᱛᱷᱟᱭ ᱨᱚᱲᱮᱫ ᱛᱟᱦᱮᱱᱟ, ᱤᱥᱥᱚᱨᱟᱜ ᱧᱩᱛᱩᱢᱮ ᱵᱚᱫᱱᱟᱢᱮᱫ ᱛᱟᱦᱮᱱᱟ, ᱤᱥᱥᱚᱨᱟᱜ ᱧᱩᱛᱩᱢ ᱨᱮ ᱟᱭᱢᱟ ᱞᱮᱠᱟᱱᱟᱜ ᱮᱲᱮ ᱜᱚᱦᱟᱭ ᱮᱢᱮᱫ ᱛᱟᱦᱮᱱᱟ, ᱮᱲᱮᱭ ᱨᱚᱲᱮᱫ ᱛᱟᱦᱮᱱᱟ, ᱤᱥᱥᱚᱨᱮ ᱱᱤᱥᱲᱟᱹᱣ ᱫᱮ ᱛᱟᱦᱮᱱᱟ᱾ ᱱᱚᱣᱟ ᱵᱟᱭ ᱠᱩᱥᱤᱭᱟᱫᱟ ᱫᱟᱣᱩᱫ ᱫᱚ᱾ ᱟᱨ ᱚᱱᱟ ᱤᱭᱟᱹᱛᱮ ᱛᱤᱨᱮ ᱦᱮᱡ ᱮᱱ, ᱨᱟᱡᱟ ᱛᱮᱠᱚ ᱯᱟᱨᱢᱤᱥᱚᱱ ᱦᱟᱛᱟᱣ ᱠᱮᱫᱟ, ᱟᱨ ᱨᱟᱡᱟ ᱛᱮ ᱚᱱᱟ ᱦᱚᱨᱚᱜ ᱮ ᱮᱢᱟᱫ ᱫᱮᱭᱟ, ᱚᱱᱟ ᱚᱠᱟᱴᱟᱜ ᱵᱚᱱ ᱟᱨᱢᱚᱨ ᱠᱚ ᱢᱮᱛᱟᱜ ᱠᱟᱱ᱾ ᱢᱮᱱᱠᱷᱟᱡ ᱚᱱᱟ ᱛᱤᱨᱮ ᱦᱚᱨᱚᱜ ᱛᱮ ᱟᱹᱰᱤ ᱦᱟᱢᱟᱞᱮ ᱟᱹᱭᱠᱟᱹᱣ ᱠᱮᱫᱟ᱾ ᱟᱨ ᱚᱱᱟ ᱤᱭᱟᱹᱛᱮ ᱢᱮᱱᱫᱟ, ᱤᱧ ᱚᱠᱟᱴᱟᱜ ᱫᱟᱲᱮ ᱤᱥᱥᱚᱨᱮ ᱮᱢ ᱠᱟᱣᱫᱤᱧ, ᱚᱠᱟᱴᱟᱜ ᱱᱚᱣᱟ ᱜᱟᱹᱱᱩᱣᱟᱹᱨᱤ ᱥᱮ ᱥᱤᱞᱤᱝ ᱤᱧ ᱢᱮᱱ ᱠᱮ, ᱱᱚᱣᱟ ᱫᱚᱧ ᱵᱮᱵᱚᱦᱟᱨᱟ ᱪᱮᱫ ᱞᱮᱠᱟᱛᱮ ᱤᱧᱟᱹᱜ ᱵᱷᱤᱰᱤ ᱠᱚ ᱧᱮᱞ ᱚᱠᱛᱮ ᱛᱟᱹᱨᱩᱵ ᱠᱚ ᱪᱮᱫ ᱞᱮᱠᱟᱧ ᱱᱚᱥᱴᱚᱭᱮᱫ ᱠᱚ ᱛᱟᱦᱮᱸᱱ, ᱪᱮᱫ ᱞᱮᱠᱟ ᱵᱟᱱᱟ ᱠᱚᱧ ᱱᱚᱥᱴᱚᱭᱮᱫ ᱠᱚ ᱛᱟᱦᱮᱸᱱ, ᱚᱱᱠᱟ ᱜᱮ ᱱᱩᱭ ᱜᱳᱞᱤᱭᱟᱛ ᱦᱚᱧ ᱱᱚᱥᱴᱚᱭᱟ᱾ ᱟᱨ ᱚᱱᱟ ᱵᱤᱥᱣᱟᱹᱥ ᱛᱮ ᱪᱟᱞᱟᱣᱱᱟ ᱟᱨ ᱥᱤᱞᱤᱝ ᱮ ᱜᱟᱹᱨᱤ ᱠᱮᱫᱟ, ᱯᱟᱸᱪᱴᱤ ᱫᱷᱤᱨᱤ ᱥᱟᱵ ᱠᱟᱛᱮ, ᱟᱨ ᱪᱟᱯᱟᱫ ᱠᱮᱫᱮᱭᱟ᱾ ᱟᱨ ᱪᱟᱸᱫ ᱨᱮ ᱜᱳᱞᱤᱭᱟᱛ ᱮ ᱡᱚᱥ ᱱᱟ ᱟᱨ ᱜᱳᱞᱤᱭᱟᱛ ᱮ ᱵᱷᱤᱸᱫᱟᱹᱲ ᱱᱟ᱾ ᱥᱚᱢᱚᱭ ᱨᱮ ᱟᱵᱚ ᱡᱩᱣᱟᱹᱱ ᱠᱚᱦᱚᱸ ᱧᱮᱞ ᱫᱟᱵᱚᱱ ᱟᱭᱢᱟ ᱦᱚᱲ ᱵᱟᱹᱲᱤᱡ ᱮ ᱠᱚ ᱨᱚᱲ ᱫᱟ ᱤᱥᱥᱚᱨ ᱵᱤᱨᱳᱫᱷ ᱛᱮ, ᱟᱨ ᱫᱷᱟᱹᱨᱛᱤ ᱨᱮᱭᱟᱜ ᱫᱟᱲᱮ ᱟᱵᱚ ᱠᱚ ᱮᱢᱟ ᱵᱚᱱ ᱠᱟᱱᱟ, ᱟᱨ ᱫᱷᱟᱹᱨᱛᱤ ᱨᱮᱭᱟᱜ ᱫᱟᱲᱮ ᱵᱚᱱ ᱦᱟᱞᱟᱝ ᱡᱚᱝ ᱠᱟᱱᱟ᱾ ᱵᱤᱪᱠᱚᱢ ᱫᱷᱟᱹᱨᱛᱤ ᱨᱮᱭᱟᱜ ᱫᱟᱲᱮ ᱛᱮᱫᱚ ᱵᱟᱵᱚᱱ ᱫᱟᱲᱮᱭᱟᱜᱼᱟ᱾ ᱪᱮᱫ ᱞᱮᱠᱟ ᱩᱱᱤ ᱫᱷᱟᱹᱨᱛᱤ ᱨᱮᱭᱟᱜ ᱫᱟᱲᱮ ᱫᱚ ᱟᱹᱰᱤ ᱦᱟᱢᱟᱞ ᱜᱮᱭᱟ, ᱵᱤᱪᱠᱚᱢ ᱤᱥᱥᱚᱨᱟᱜ ᱫᱟᱲᱮ ᱵᱚᱱ ᱦᱟᱛᱟᱣ ᱡᱚᱝ ᱞᱮᱠᱷᱟᱡ, ᱤᱥᱥᱚᱨᱟᱜ ᱛᱟᱠᱟᱛ ᱵᱚᱱ ᱦᱟᱛᱟᱣ ᱡᱚᱝ ᱞᱮᱠᱷᱟᱡ, ᱡᱟᱹᱨᱩᱲ ᱜᱮ ᱟᱵᱚ ᱱᱩᱠᱩ ᱞᱟᱹᱴᱩ ᱞᱟᱹᱴᱩ ᱦᱚᱲ, ᱵᱟᱹᱲᱤᱡ ᱦᱚᱲ, ᱚᱠᱚᱭ ᱤᱥᱥᱚᱨ ᱵᱤᱨᱳᱫᱷ ᱠᱚ ᱨᱚᱲᱮᱫ ᱠᱟᱱ, ᱵᱟᱹᱲᱤᱡ ᱠᱟᱹᱢᱤ, ᱱᱩᱭ ᱥᱟᱭᱛᱟᱱ ᱤᱥᱥᱚᱨ ᱵᱤᱨᱳᱫᱷ ᱛᱮ ᱨᱚᱲᱮᱫ ᱠᱟᱱ, ᱤᱥᱥᱚᱨᱮ ᱱᱤᱥᱲᱟᱹᱣ ᱠᱟᱱ, ᱱᱩᱭ ᱵᱚᱱ ᱵᱷᱟᱜᱟᱣ ᱫᱟᱲᱮᱭᱟᱜᱼᱟ᱾ ᱟᱨ ᱵᱚᱱ ᱧᱮᱞ ᱞᱮᱠᱷᱟᱡ ᱟᱨᱦᱚᱸ ᱱᱩᱠᱩ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ, ᱱᱩᱠᱩ ᱦᱚᱸ ᱛᱤᱨᱮ ᱨᱟᱡᱟ ᱛᱮ ᱦᱩᱠᱩᱢ ᱠᱚ ᱠᱟᱱ ᱛᱟᱦᱮᱱ ᱱᱩᱭ ᱢᱩᱨᱛᱤ ᱥᱮᱣᱟ ᱞᱟᱹᱜᱤᱫ, ᱵᱤᱪᱠᱚᱢ ᱱᱩᱠᱩ ᱵᱟᱠᱚ ᱥᱮᱣᱟ ᱞᱮᱫᱮᱭᱟ ᱢᱩᱨᱛᱤ᱾ ᱪᱮᱫᱟᱜ ᱮᱱᱛᱮ ᱤᱥᱥᱚᱨ ᱠᱚ ᱵᱚᱛᱚᱨᱟᱭ ᱠᱟᱱ ᱛᱟᱦᱮᱸ, ᱮᱱᱛᱮ ᱢᱩᱨᱛᱤ ᱥᱮᱣᱟ ᱫᱚ ᱤᱥᱥᱚᱨ ᱵᱟᱭ ᱠᱷᱚᱡᱚᱜ ᱠᱟᱱᱟ, ᱮᱱᱛᱮ ᱤᱥᱥᱚᱨ ᱵᱤᱨᱳᱫᱷ ᱠᱟᱱᱟ, ᱤᱥᱥᱚᱨᱮ ᱢᱚᱱ ᱫᱩᱠᱚᱜᱼᱟ᱾ ᱟᱨ ᱚᱱᱟ ᱤᱭᱟᱹᱛᱮ ᱱᱚᱣᱟ ᱠᱟᱛᱷᱟ ᱠᱚ ᱵᱟᱝ ᱠᱮᱫᱟ, ᱟᱨ ᱵᱤᱪᱠᱚᱢ ᱤᱥᱥᱚᱨ ᱠᱚ ᱵᱟᱪᱷᱟᱣ ᱠᱮᱫᱮᱭᱟ᱾ ᱤᱥᱥᱚᱨᱟᱜ ᱦᱩᱠᱩᱢ ᱠᱚ ᱟᱸᱡᱚᱢ ᱠᱮᱫᱟ, ᱪᱮᱫ ᱞᱮᱠᱟ ᱥᱚᱥᱛᱚᱨ ᱢᱮᱱᱟᱜ ᱞᱮᱠᱟ, ᱡᱮ ᱢᱟᱱᱣᱟ ᱠᱚ ᱵᱚᱛᱚᱨ ᱵᱟᱹᱜᱤ ᱠᱟᱛᱮ ᱤᱥᱥᱚᱨ ᱠᱚ ᱵᱚᱛᱚᱨ ᱫᱮᱭᱟ᱾ ᱟᱨ ᱚᱱᱟ ᱤᱭᱟᱹᱛᱮ ᱤᱥᱥᱚᱨ ᱱᱩᱠᱩ ᱢᱟᱨᱟᱝ ᱦᱚᱲᱮ ᱵᱮᱱᱟᱣ ᱠᱮᱫ ᱠᱚᱣᱟ᱾ ᱢᱩᱪᱟᱹᱫ ᱚᱠᱛᱚ ᱨᱮ ᱟᱵᱚ ᱛᱤᱦᱤᱧ ᱡᱩᱣᱟᱹᱱ ᱠᱚ ᱤᱥᱥᱚᱨ ᱵᱟᱭ ᱢᱮᱛᱟ ᱵᱚᱱ ᱠᱟᱱᱟ, ᱚᱱᱟ ᱵᱟᱭᱵᱮᱞ ᱥᱮᱫ ᱛᱮ ᱟᱵᱚ ᱡᱩᱣᱟᱹᱱ ᱠᱚ, ᱟᱵᱚ ᱡᱩᱣᱟᱹᱱ ᱠᱚᱫᱚ ᱟᱞᱚ ᱠᱚ ᱱᱤᱥᱲᱟᱹᱣ ᱵᱚᱱ ᱢᱟ, ᱵᱤᱪᱠᱚᱢ ᱥᱚᱥᱛᱚᱨ ᱵᱚᱱ ᱯᱟᱲᱦᱟᱣ ᱢᱟ, ᱤᱥᱥᱚᱨᱟᱜ ᱢᱤᱥᱚᱱ ᱵᱚᱱ ᱠᱟᱹᱢᱤ ᱢᱟ, ᱤᱥᱥᱚᱨᱟᱜ ᱢᱤᱥᱚᱱ ᱵᱚᱱ ᱠᱚᱢᱯᱞᱤᱴ ᱢᱟ᱾ ᱪᱮᱫ ᱞᱮᱠᱟ ᱡᱤᱥᱩ ᱢᱟᱹᱥᱤ ᱫᱷᱟᱹᱨᱛᱤ ᱛᱮ ᱦᱮᱡ ᱮᱱᱟ, ᱢᱤᱥᱚᱱ ᱮ ᱠᱚᱢᱯᱞᱤᱴ ᱠᱮᱫᱟ, ᱢᱤᱥᱚᱱ ᱨᱮ ᱵᱚᱞᱚᱜ ᱞᱟᱦᱟᱨᱮ ᱩᱯᱟᱹᱥ ᱠᱮᱫᱟᱭ, ᱤᱥᱥᱚᱨ ᱵᱟ ᱥᱚᱸᱜᱮ ᱥᱚᱢᱚᱭ ᱦᱟᱛᱟᱣ ᱠᱮᱫᱟ, ᱠᱚᱭ ᱡᱚᱝ ᱠᱮᱫᱟᱭ, ᱟᱨ ᱮ ᱩᱯᱟᱹᱥ ᱠᱮᱫᱟ, ᱟᱨ ᱩᱱᱤ ᱫᱚ ᱢᱤᱱᱤᱥᱴᱨᱤ ᱨᱮ ᱵᱚᱞᱚᱭᱮᱱᱟ, ᱟᱨ ᱟᱭᱟᱜ ᱪᱚᱞᱚᱱ ᱠᱟᱨᱚᱱ ᱛᱮ, ᱟᱭᱟᱜ ᱵᱮᱵᱚᱦᱟᱨ ᱠᱟᱨᱚᱱ ᱛᱮ ᱦᱟᱡᱟᱨ ᱦᱟᱡᱟᱨ ᱦᱚᱲ ᱠᱚ ᱯᱟᱸᱡᱟ ᱠᱮᱫᱮᱭᱟ᱾ ᱛᱟᱦᱞᱮ ᱟᱵᱚ ᱦᱚᱸ ᱡᱤᱥᱩ ᱢᱟᱹᱥᱤ ᱞᱮᱠᱟ ᱵᱚᱱ ᱢᱤᱱᱤᱥᱴᱨᱤ ᱵᱚᱱ ᱠᱟᱹᱢᱤ ᱢᱟ, ᱡᱤᱥᱩ ᱢᱟᱹᱥᱤ ᱞᱮᱠᱟ ᱟᱵᱚ ᱵᱚᱱ ᱩᱯᱟᱹᱥ ᱢᱟ, ᱡᱤᱥᱩ ᱢᱟᱹᱥᱤ ᱢᱤᱱᱤᱥᱴᱨᱤ ᱨᱮ ᱵᱚᱞᱚᱜ ᱞᱟᱦᱟᱨᱮ ᱟᱫᱟᱢ ᱦᱟᱣᱟ ᱛᱟᱹᱠᱤᱱ ᱞᱮᱠᱟ ᱚᱠᱟᱴᱟᱜ ᱨᱮᱥᱯᱚᱱᱥᱤᱵᱤᱞᱤᱴᱤ ᱵᱚᱱ ᱮᱢ ᱠᱟᱱ, ᱚᱱᱟ ᱢᱟᱱᱣᱟ ᱠᱚ ᱧᱮᱞ ᱡᱚᱛᱚᱱ ᱠᱚ ᱞᱟᱹᱜᱤᱫ, ᱢᱟᱱᱣᱟ ᱠᱚ ᱦᱟᱨᱟ ᱵᱩᱨᱩ ᱠᱚ ᱞᱟᱹᱜᱤᱫ ᱠᱚ ᱟᱛᱢᱤᱠ ᱥᱮᱫ ᱠᱚ ᱜᱚᱡᱚᱜ ᱠᱟᱱ, ᱟᱛᱢᱤᱠ ᱫᱟᱜ ᱵᱟᱭᱵᱮᱞ ᱯᱩᱛᱷᱤ ᱚᱱᱠᱟ ᱢᱚᱱ ᱚᱱᱛᱚᱨ ᱨᱮᱵᱚᱱ ᱫᱩᱞ ᱠᱚᱢᱟ, ᱟᱨ ᱵᱚᱱ ᱩᱱᱠᱩ ᱡᱮᱢᱚᱱ ᱠᱚ ᱡᱤᱣᱮᱫᱚᱜ ᱢᱟ ᱤᱥᱥᱚᱨ ᱨᱮ, ᱟᱨ ᱠᱚ ᱦᱟᱨᱟ ᱵᱩᱨᱩᱜ ᱢᱟ᱾ ᱱᱩᱭ ᱡᱳᱥᱮᱯ ᱞᱮᱠᱟ ᱡᱟᱦᱟᱸ ᱞᱮᱠᱟ ᱜᱮ ᱢᱟᱱᱣᱟ ᱵᱟᱠᱚ ᱧᱮᱞ, ᱜᱚ ᱵᱟᱵᱟ ᱵᱟᱠᱚ ᱧᱮᱞᱮᱫ ᱵᱚᱱ ᱨᱮᱦᱚᱸ, ᱤᱥᱥᱚᱨᱮ ᱧᱮᱞᱮᱫ ᱵᱚᱱᱟ, ᱚᱱᱟ ᱵᱚᱛᱚᱨ ᱥᱮᱫ ᱛᱮ ᱤᱥᱥᱚᱨᱟᱜ ᱵᱚᱱ ᱠᱟᱹᱢᱤ ᱛᱟᱭ ᱢᱟ, ᱟᱨ ᱤᱥᱥᱚᱨ ᱟᱵᱚ ᱢᱟᱨᱟᱝ ᱦᱚᱲᱮ ᱵᱮᱱᱟᱣ ᱵᱚᱱᱟ᱾ ᱱᱩᱭ ᱫᱟᱣᱩᱫ ᱞᱮᱠᱟ ᱛᱤᱱᱟᱹᱜ ᱦᱚᱲ ᱤᱥᱥᱚᱨ ᱵᱤᱨᱳᱫᱷ ᱠᱚ ᱨᱚᱲᱮᱫ ᱠᱟᱱ, ᱥᱟᱭᱛᱟᱱ ᱵᱟᱹᱲᱤᱡ ᱮ ᱠᱟᱹᱢᱤ ᱠᱟᱱ, ᱚᱱᱟ ᱥᱟᱭᱛᱟᱱ ᱵᱷᱟᱜᱟᱣ ᱞᱟᱹᱜᱤᱫ ᱤᱥᱥᱚᱨ ᱴᱷᱮᱱ ᱠᱷᱚᱱ ᱫᱟᱲᱮ ᱵᱚᱱ ᱦᱟᱛᱟᱣ ᱢᱟ᱾ ᱫᱟᱱᱤᱭᱮᱞ, ᱥᱟᱫᱨᱟᱠ, ᱢᱮᱥᱟᱠ, ᱟᱵᱮᱫᱱᱮᱜᱳ ᱛᱟᱠᱚ ᱞᱮᱠᱟ ᱟᱵᱚ ᱤᱥᱥᱚᱨ ᱵᱚᱱ ᱵᱚᱛᱚᱨᱟᱭ ᱢᱟ, ᱟᱨ ᱤᱥᱥᱚᱨᱟᱜ ᱦᱩᱠᱩᱢ ᱵᱚᱱ ᱟᱸᱡᱚᱢ ᱢᱟ ᱡᱚᱛᱚ ᱨᱮᱜᱮ, ᱟᱨ ᱤᱥᱥᱚᱨ ᱟᱵᱚ ᱢᱟᱨᱟᱝ ᱦᱚᱲᱮ ᱵᱮᱱᱟᱣ ᱵᱚᱱᱟ᱾ ᱫᱮᱞᱟ ᱵᱚᱱ ᱡᱟᱣᱜᱮ ᱤᱥᱥᱚᱨᱟᱜ ᱠᱟᱛᱷᱟ ᱵᱚᱱ ᱫᱚᱦᱚᱭ ᱢᱟ, ᱟᱨ ᱡᱤᱥᱩ ᱢᱟᱹᱥᱤ ᱟᱹᱣᱨᱤ ᱦᱤᱡᱩᱜ ᱞᱟᱦᱟᱨᱮ ᱟᱨ ᱤᱥᱚᱨᱟᱜ ᱢᱤᱱᱤᱥᱴᱨᱤ ᱵᱚᱱ ᱠᱟᱹᱢᱤ ᱢᱟ᱾ ᱤᱝᱞᱤᱥ ᱛᱮ ᱢᱮᱱᱮᱫ ᱞᱮᱠᱟ, ᱟᱵᱚ ᱡᱩᱣᱟᱹᱱ ᱠᱚᱫᱚ ᱟᱵᱚ ᱤᱥᱚᱨ ᱵᱟ ᱨᱮᱱ ᱛᱤ ᱟᱨ ᱡᱟᱸᱜᱟ ᱠᱟᱱᱟ ᱵᱚᱱ᱾ ᱤᱥᱚᱨᱟᱜ ᱢᱤᱱᱤᱥᱴᱨᱤ, ᱤᱥᱚᱨᱟᱜ ᱢᱤᱥᱚᱱ ᱠᱚᱢᱯᱞᱤᱴ ᱞᱟᱹᱜᱤᱫ, ᱤᱝᱞᱤᱥ ᱛᱮ ᱢᱮᱱ ᱞᱮᱠᱟ, "We the youth are the hands and the legs to complete the God's mission in this end time." ᱚᱱᱠᱟ ᱜᱮ ᱟᱵᱚ ᱡᱩᱣᱟᱹᱱ ᱠᱚ ᱤᱥᱚᱨᱟᱜ ᱢᱤᱥᱚᱱ ᱠᱚᱢᱯᱞᱤᱴ ᱞᱟᱹᱜᱤᱫ ᱟᱵᱚ ᱫᱚ ᱢᱤᱫᱴᱮᱡ ᱛᱤ ᱟᱨ ᱡᱟᱸᱜᱟ ᱠᱟᱱᱟ ᱵᱚᱱ, ᱮᱱᱛᱮ ᱵᱚᱱ ᱫᱟᱲᱮ ᱜᱮᱭᱟ, ᱮᱱᱛᱮ ᱵᱚᱱ ᱛᱟᱠᱟᱛ ᱜᱮᱭᱟ, ᱮᱱᱛᱮ ᱵᱚᱱ ᱛᱟᱲᱟᱢ ᱫᱟᱲᱮᱭᱟᱜᱼᱟ ᱟᱨ ᱤᱥᱚᱨᱟᱜ ᱵᱚᱱ ᱠᱟᱹᱢᱤ ᱫᱟᱲᱮᱭᱟᱜᱼᱟ᱾ ᱫᱮᱞᱟ ᱵᱚᱱ ᱠᱟᱹᱢᱤ ᱢᱟ ᱡᱤᱥᱩ ᱢᱟᱹᱥᱤ ᱟᱹᱣᱨᱤ ᱦᱤᱡᱩᱜ ᱫᱷᱟᱹᱵᱤᱡ, ᱟᱨ ᱡᱤᱥᱩ ᱢᱟᱹᱥᱤ ᱟᱭᱟᱜ ᱠᱟᱹᱢᱤ ᱨᱮ ᱧᱟᱢ ᱵᱚᱱᱟ ᱟᱨ ᱟᱵᱚ ᱥᱮᱨᱢᱟ ᱡᱤᱭᱚᱱᱮ ᱤᱫᱤ ᱵᱚᱱᱟ, ᱟᱨ ᱟᱵᱚᱣᱟᱜ ᱠᱟᱹᱢᱤ ᱥᱮᱫ ᱛᱮ ᱟᱭᱢᱟ ᱦᱚᱲ ᱵᱟᱧᱪᱟᱣ ᱠᱚ ᱧᱟᱢᱟ, ᱟᱨ ᱚᱱᱠᱟ ᱥᱮᱫ ᱛᱮ ᱤᱥᱚᱨᱟᱜ ᱢᱚᱦᱤᱢᱟ ᱦᱩᱭᱩᱜᱼᱟ, ᱟᱨ ᱤᱥᱚᱨ ᱟᱵᱚ ᱟᱭᱢᱟ ᱞᱮᱠᱟᱱᱟᱜ ᱨᱮᱥᱯᱚᱱᱥᱤᱵᱤᱞᱤᱴᱤ ᱥᱮᱫ ᱛᱮ ᱥᱮ ᱟᱭᱢᱟ ᱞᱮᱠᱟᱱᱟᱜ ᱜᱤᱯᱷᱴ ᱥᱮ ᱟᱭᱢᱟ ᱞᱮᱠᱟᱱᱟᱜ ᱚᱠᱟᱴᱟᱜ ᱨᱤᱣᱟᱨᱰ ᱮ ᱮᱢᱟ ᱵᱚᱱᱟ, ᱟᱨ ᱚᱱᱟ ᱨᱤᱣᱟᱨᱰ ᱫᱚ ᱫᱟᱢᱟᱱ ᱜᱮ, ᱚᱠᱟᱴᱟᱜ ᱡᱟᱭᱡᱩᱜᱽ ᱡᱤᱭᱚᱱᱮ ᱮᱢᱟ ᱵᱚᱱᱟ ᱥᱮᱨᱢᱟ ᱨᱟᱡᱽ ᱨᱮ, ᱟᱨ ᱠᱷᱩᱥᱤ ᱨᱟᱹᱥᱠᱟᱹ ᱵᱚᱱ ᱛᱟᱦᱮᱱᱟ᱾ ᱤᱥᱚᱨ ᱟᱵᱚ ᱥᱟᱱᱟᱢ ᱠᱚ ᱜᱚᱲᱟ ᱨᱮ ᱵᱷᱚᱨ ᱵᱚᱱ ᱢᱟ᱾